ᱯᱩᱭᱞᱩ ᱨᱮ ᱥᱟᱱᱟᱢ ᱠᱚ ᱡᱚᱦᱟᱨ᱾ ᱡᱚᱦᱟᱨ ᱜᱮ᱾ ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱥᱟᱹᱜᱩᱱ ᱫᱟᱨᱟᱢ᱾ ᱛᱚ ᱛᱮᱦᱮᱧᱟᱜ ᱵᱷᱤᱰᱤᱭᱳ ᱨᱮ ᱟᱹᱰᱤ ᱢᱟᱨᱟᱝ ᱠᱟᱛᱷᱟ ᱟᱹᱜᱩ ᱠᱟᱛᱮ ᱞᱤᱧ ᱥᱮᱴᱮᱨ ᱟᱠᱟᱱᱟ, ᱟᱹᱞᱤᱧᱟᱜ ᱯᱨᱚᱵᱞᱮᱢ ᱟᱹᱜᱩ ᱠᱟᱛᱮ ᱞᱤᱧ ᱥᱮᱴᱮᱨ ᱟᱠᱟᱱᱟ᱾ ᱱᱚᱣᱟ ᱯᱨᱚᱵᱞᱮᱢ ᱠᱷᱚᱱ ᱪᱤᱠᱟᱹ ᱛᱮᱞᱤᱧ ᱚᱰᱚᱠᱚᱜᱼᱟ, ᱟᱯᱮ ᱠᱚᱣᱟᱜ ᱫᱤᱥᱟᱹ ᱩᱫᱩᱜ ᱞᱤᱧ ᱠᱷᱚᱡᱚᱜ ᱠᱟᱱᱟ᱾ ᱛᱚ ᱟᱯᱮ ᱠᱚ ᱠᱚᱢᱮᱱᱴ ᱠᱟᱛᱮ ᱵᱟᱲᱟᱭ ᱦᱚᱪᱚ ᱞᱤᱧ ᱯᱮ, ᱮᱠᱪᱩᱭᱮᱞᱤ ᱱᱚᱣᱟ ᱯᱨᱚᱵᱞᱮᱢ ᱠᱷᱚᱱ ᱚᱰᱚᱠ ᱪᱤᱠᱟᱹᱛᱮ ᱜᱟᱱᱚᱜᱼᱟ᱾ ᱛᱚ ᱚᱞ ᱯᱟᱲᱦᱟᱣ ᱦᱚᱲ ᱟᱹᱰᱤ ᱜᱟᱱ ᱟᱹᱞᱤᱧᱟᱜ ᱵᱷᱤᱰᱤᱭᱳ ᱯᱮ ᱧᱮᱞᱮᱜᱼᱟ ᱟᱨ ᱵᱤᱱ ᱚᱞ ᱯᱟᱲᱦᱟᱣ ᱠᱚ ᱦᱚᱸᱯᱮ ᱧᱮᱞᱮᱫ ᱛᱟᱵᱚᱱᱟ᱾ ᱦᱳᱭ᱾ ᱛᱚ ᱡᱟᱦᱟᱸ ᱞᱮᱠᱟ ᱟᱹᱛᱩ ᱫᱤᱥᱚᱢ ᱨᱮ ᱟᱹᱰᱤ ᱜᱟᱱ ᱦᱚᱲ ᱡᱩᱫᱤ ᱨᱩᱣᱟᱹ ᱦᱟᱹᱥᱩ ᱨᱮᱠᱚ ᱯᱟᱲᱟᱜᱼᱟ, ᱛᱚ ᱟᱹᱰᱤ ᱜᱟᱱ ᱦᱚᱲᱟᱜ ᱩᱭᱦᱟᱹᱨ ᱵᱷᱟᱵᱽᱱᱟ ᱛᱟᱦᱮᱱᱟ ᱵᱟᱹᱭᱨᱤ ᱠᱚᱠᱚ ᱞᱟᱜᱟᱣ ᱟᱠᱟᱱᱟ, ᱟᱨ ᱟᱹᱰᱤ ᱜᱟᱱ ᱦᱚᱲᱟᱜ ᱩᱭᱦᱟᱹᱨ ᱵᱷᱟᱵᱽᱱᱟ ᱛᱟᱦᱮᱱᱟ ᱱᱩᱭ ᱫᱚᱭ ᱨᱩᱣᱟᱹᱜ ᱠᱟᱱᱟᱭ᱾ ᱦᱳᱭ᱾ ᱚᱱᱟ ᱠᱷᱟᱹᱛᱤᱨ ᱛᱮᱦᱮᱧᱟᱜ ᱱᱚᱣᱟ ᱴᱟᱭᱴᱮᱞ ᱨᱮ ᱟᱹᱞᱤᱧ ᱛᱷᱚᱢᱵᱱᱮᱞ ᱨᱮᱞᱤᱧ ᱮᱢ ᱠᱟᱣᱜᱼᱟ ᱡᱟᱦᱟᱸ ᱴᱟᱭᱴᱮᱞ, ᱛᱚ ᱨᱩᱣᱟᱹ ᱥᱮ ᱵᱟᱹᱭᱨᱤ, ᱨᱩᱣᱟᱹ ᱥᱮ ᱵᱟᱹᱭᱨᱤ᱾ ᱛᱚ ᱟᱹᱞᱤᱧᱟᱜ ᱠᱷᱮᱛᱨᱚ ᱨᱮ ᱱᱚᱣᱟ ᱜᱷᱚᱴᱟᱣ ᱟᱠᱟᱱᱟ, ᱚᱱᱟ ᱠᱷᱟᱹᱛᱤᱨ ᱱᱚᱣᱟ ᱠᱟᱛᱷᱟ ᱞᱤᱧ ᱞᱟᱹᱭ ᱥᱚᱫᱚᱨᱮᱜᱼᱟ᱾ ᱛᱚ ᱛᱤᱥ ᱠᱷᱚᱱᱟᱜ ᱜᱚ? ᱵᱟᱯᱞᱟ ᱢᱟᱲᱟᱝ ᱠᱷᱚᱱᱟᱜ᱾ ᱵᱟᱯᱞᱟ ᱢᱟᱲᱟᱝ ᱠᱷᱚᱱ᱾ ᱟᱹᱞᱤᱧ ᱞᱤᱧ ᱵᱟᱯᱞᱟᱭᱮᱱᱟ 7 ᱛᱟᱹᱨᱤᱠᱷ ᱦᱤᱞᱳᱜ, 7 ᱛᱟᱹᱨᱤᱠᱷ ᱢᱟᱲᱟᱝ, ᱢᱮᱱᱫᱚ ᱦᱩᱲᱩ ᱥᱚᱝ ᱢᱟᱲᱟᱝ ᱠᱷᱚᱡ, ᱦᱩᱲᱩ ᱥᱚᱝ ᱢᱟᱲᱟᱝ ᱠᱷᱚᱡ ᱚᱱᱟ ᱫᱚ᱾ ᱛᱚ ᱦᱩᱭ ᱜᱚ ᱢᱚᱴᱟᱢᱩᱴᱤ ᱛᱮᱦᱮᱧ ᱠᱷᱚᱱ ᱦᱤᱥᱟᱹᱵ ᱞᱮᱠᱷᱟᱱ ᱫᱚ ᱢᱤᱫ ᱪᱟᱸᱫᱚ ᱜᱟᱱ ᱦᱩᱭᱮᱱ ᱜᱮᱭᱟ᱾ ᱢᱤᱫ ᱪᱟᱸᱫᱚ ᱜᱟᱱ ᱦᱩᱭᱱᱟ ᱟᱹᱞᱤᱧᱟᱜ ᱦᱚᱲᱢᱚ ᱠᱷᱟᱨᱟᱯ ᱨᱮ ᱢᱮᱱᱟᱜᱼᱟ᱾ ᱠᱷᱟᱨᱟᱯ ᱢᱮᱱᱫᱚ ᱪᱮᱫ ᱞᱮᱠᱟ ᱠᱷᱟᱨᱟᱯ? ᱢᱮᱱᱫᱚ ᱡᱟᱦᱟᱸ ᱞᱮᱠᱟ ᱰᱟᱭᱨᱤᱭᱟᱹ, ᱡᱟᱦᱟᱸ ᱵᱟᱠᱚ ᱞᱟᱹᱭᱟ ᱥᱮ, ᱰᱟᱭᱨᱤᱭᱟᱹ ᱞᱮᱠᱟ, ᱢᱮᱱᱫᱚ ᱴᱟᱺᱰᱤ᱾ ᱴᱟᱺᱰᱤ ᱟᱹᱞᱤᱧ ᱢᱤᱫ ᱪᱟᱸᱫᱚ ᱜᱟᱱ ᱦᱩᱭᱱᱟ ᱴᱟᱺᱰᱤ ᱧᱟᱢ ᱠᱟᱜ ᱞᱤᱧᱟ᱾ ᱛᱚ ᱱᱚᱣᱟ ᱫᱚ ᱚᱠᱟ ᱞᱮᱠᱟ ᱴᱟᱺᱰᱤ, ᱱᱚᱣᱟ ᱫᱚ ᱦᱟᱸᱜ ᱞᱤᱧ ᱞᱟᱹᱭ ᱥᱚᱫᱚᱨᱮᱜᱼᱟ ᱵᱷᱟᱹᱜᱤ ᱧᱚᱜ᱾ ᱛᱚ ᱥᱟᱯᱳᱡᱽ ᱴᱟᱺᱰᱤᱭᱮᱫ ᱟᱹᱞᱤᱧ ᱠᱚᱱᱴᱤᱱᱤᱭᱩ 4-5 ᱫᱤᱱ ᱜᱟᱱ, ᱴᱷᱤᱠ ᱜᱮᱭᱟ, ᱢᱤᱫ ᱫᱤᱱ ᱜᱟᱱ ᱞᱤᱧ ᱵᱮᱥᱚᱜ ᱠᱟᱱᱟ, ᱢᱤᱫ ᱫᱤᱱ ᱜᱟᱱ ᱞᱤᱧ ᱵᱮᱥᱚᱜ ᱠᱟᱱᱟ, ᱯᱷᱩᱨᱛᱤ ᱧᱚᱜᱚᱜ ᱠᱟᱱᱟᱞᱤᱧ᱾ ᱤᱱᱟᱹ ᱯᱚᱨᱮ ᱤᱱᱟᱹ ᱫᱚᱥᱟᱨ ᱠᱷᱚᱡ ᱟᱨᱦᱚᱸ ᱞᱤᱧ ᱴᱟᱺᱰᱤ, ᱟᱨᱦᱚᱸ ᱞᱤᱧ ᱴᱟᱺᱰᱤ, ᱟᱨᱦᱚᱸ 5 ᱫᱤᱱ ᱜᱟᱱ, ᱟᱨᱦᱚᱸ ᱢᱤᱫ ᱫᱤᱱ ᱜᱟᱱ ᱞᱤᱧ ᱵᱮᱥᱚᱜ ᱠᱟᱱᱟ, ᱟᱨᱦᱚᱸ ᱚᱱᱠᱟ ᱜᱮᱞᱤᱧ ᱴᱟᱺᱰᱤᱜᱼᱟ, ᱟᱨᱦᱚᱸ ᱞᱤᱧ ᱵᱮᱥᱚᱜ ᱠᱟᱱᱟ᱾ ᱚᱱᱮ ᱢᱤᱫ ᱫᱤᱱ ᱜᱟᱱ ᱞᱤᱧ ᱵᱮᱥᱚᱜ ᱠᱟᱱᱟ, 5 ᱫᱤᱱ ᱜᱟᱱ ᱞᱤᱧ ᱴᱟᱺᱰᱤᱜᱼᱟ᱾ ᱛᱚ ᱱᱚᱝᱠᱟ ᱨᱟᱱ ᱠᱚ ᱡᱚᱢ ᱦᱩᱭᱩᱜ ᱠᱟᱱ ᱦᱳᱭ ᱜᱮᱭᱟ᱾ ᱛᱚ ᱨᱟᱱ ᱠᱟᱛᱷᱟ ᱡᱩᱫᱤ ᱞᱟᱹᱭᱟ, ᱟᱵᱚ ᱢᱟ ᱦᱟᱸᱜ ᱡᱮᱦᱮᱛᱩ ᱟᱹᱞᱤᱧ ᱱᱟᱥᱮᱱᱟᱜ ᱞᱤᱧ ᱚᱞ ᱯᱟᱲᱦᱟᱣ ᱟᱠᱟᱱ ᱠᱷᱟᱹᱛᱤᱨ ᱯᱩᱭᱞᱩ ᱫᱚ ᱟᱹᱞᱤᱧ ᱫᱚ ᱰᱟᱠᱛᱚᱨ ᱞᱤᱧ ᱯᱟᱹᱛᱭᱟᱹᱣ ᱠᱚᱣᱟ᱾ ᱤᱱᱟᱹ ᱯᱚᱨᱮ ᱡᱚᱠᱷᱚᱱ ᱰᱟᱠᱛᱚᱨ ᱨᱟᱱ ᱛᱮ ᱢᱤᱫ ᱦᱚᱲ ᱵᱟᱭ ᱵᱮᱥᱚᱜᱼᱟ, ᱚᱸᱰᱮ ᱫᱚᱞᱤᱧ ᱨᱮᱯᱷᱚᱨ ᱠᱚᱣᱟ, ᱟᱯᱮ ᱚᱡᱷᱟ ᱴᱷᱮᱡ ᱥᱮᱱᱚᱜ ᱛᱟᱵᱚᱱ ᱯᱮ, ᱟᱨ ᱵᱟᱝ ᱚᱡᱷᱟ ᱠᱚᱣᱟᱜ ᱨᱟᱱ ᱡᱚᱢ ᱛᱟᱵᱚᱱ ᱯᱮ᱾ ᱚᱱᱠᱟ ᱜᱮ ᱟᱹᱞᱤᱧ ᱦᱚᱸ ᱯᱩᱭᱞᱩ ᱫᱚ ᱦᱟᱸᱜ ᱰᱟᱠᱛᱚᱨ ᱠᱷᱟᱱᱟ, ᱞᱳᱠᱟᱞ ᱰᱟᱠᱛᱚᱨ ᱠᱷᱟᱱᱟ ᱞᱤᱧ ᱵᱷᱤᱡᱤᱴ ᱠᱟᱜᱼᱟ᱾ ᱚᱱᱟ ᱯᱚᱨᱮ ᱡᱟᱦᱟᱸ ᱛᱤᱱᱟᱹᱜ ᱜᱮ ᱟᱞᱮ ᱮᱨᱤᱭᱟ ᱨᱮ ᱰᱟᱠᱛᱚᱨ ᱫᱚᱠᱟᱱ ᱢᱮᱱᱟᱜ ᱠᱟᱜᱼᱟ, ᱨᱟᱱ ᱫᱚᱠᱟᱱ, ᱛᱚ ᱡᱷᱚᱛᱚ ᱨᱟᱱ ᱫᱚᱠᱟᱱ ᱞᱤᱧ ᱠᱚᱵᱷᱚᱨ ᱠᱟᱜᱼᱟ, 10, 20, 30ᱴᱤ ᱡᱟᱦᱟᱸ ᱛᱤᱱᱟᱹᱜ ᱜᱮ ᱦᱟᱸᱜ ᱨᱟᱱ ᱫᱚᱠᱟᱱ ᱢᱮᱱᱟᱜᱼᱟ, ᱡᱷᱚᱛᱚ ᱨᱟᱱ ᱫᱚᱠᱟᱱ ᱠᱷᱚᱡ ᱟᱹᱞᱤᱧ ᱨᱟᱱ ᱞᱤᱧ ᱟᱹᱜᱩ ᱠᱟᱜᱼᱟ, ᱡᱷᱟᱰᱟ ᱵᱟᱠᱷᱨᱟ, ᱴᱟᱺᱰᱤ ᱵᱟᱠᱷᱨᱟ, ᱚᱱᱟ ᱞᱤᱧ ᱡᱚᱢ ᱠᱟᱜᱼᱟ᱾ ᱢᱮᱱᱠᱷᱟᱱ ᱚᱠᱚᱭ ᱨᱟᱱ ᱫᱚᱠᱟᱱ ᱨᱮᱱᱟᱜ ᱦᱚᱸ ᱨᱮᱡᱟᱞᱴ ᱫᱚ ᱵᱟᱭ ᱮᱢ ᱠᱟᱜᱼᱟ, ᱡᱷᱚᱛᱚ ᱨᱟᱱ ᱫᱚᱠᱟᱱ ᱜᱮᱠᱚ ᱯᱷᱮᱞᱤᱭᱚᱨ ᱟᱠᱟᱱᱟ, ᱵᱟᱭ ᱠᱟᱹᱢᱤ ᱠᱟᱜᱼᱟ᱾ ᱟᱪᱪᱷᱟ, ᱚᱡᱷᱟ ᱡᱟᱦᱟᱸ ᱛᱤᱱᱟᱹᱜ ᱱᱚᱣᱟ ᱮᱨᱤᱭᱟ ᱨᱮ ᱢᱟᱱᱮ ᱩᱱᱠᱩ ᱡᱚ ᱢᱟᱱᱮ ᱤᱭᱟᱹ ᱠᱚᱠᱚ ᱟᱹᱠᱷᱨᱤᱧ ᱫᱚ, ᱪᱮᱨᱚᱢᱩᱱᱤ ᱳᱥᱚᱫᱷ ᱠᱚ, ᱨᱟᱱ ᱠᱚᱠᱚ ᱟᱹᱠᱷᱨᱤᱧ ᱫᱚ, ᱪᱤᱞᱤ ᱠᱚᱠᱚ ᱢᱮᱛᱟ ᱠᱚᱣᱟ, ᱠᱚᱵᱤᱨᱟᱡᱽ ᱠᱚ ᱥᱮ ᱪᱤᱞᱤ ᱠᱚ᱾ ᱛᱚ ᱩᱱᱠᱩᱣᱟᱜ ᱨᱟᱱ ᱠᱚᱦᱚᱸ ᱟᱹᱞᱤᱧ ᱞᱤᱧ ᱴᱨᱟᱭ ᱠᱟᱜᱼᱟ, ᱚᱱᱟ ᱠᱚᱞᱤᱧ ᱡᱚᱢ ᱵᱟᱲᱟ ᱠᱟᱜᱼᱟ, ᱚᱱᱟ ᱠᱚᱛᱮ ᱦᱚᱸ ᱵᱟᱭ ᱠᱟᱹᱢᱤ ᱠᱟᱜᱼᱟᱭ᱾ ᱛᱚᱵᱮ ᱚᱱᱟ ᱠᱷᱟᱹᱛᱤᱨ ᱱᱚᱣᱟ ᱵᱷᱤᱰᱤᱭᱳ ᱨᱮᱱᱟᱜ ᱴᱟᱭᱴᱮᱞ ᱫᱚ ᱦᱩᱭᱩᱜ ᱠᱟᱱᱟ, ᱱᱚᱣᱟ ᱫᱚ ᱨᱩᱣᱟᱹ ᱥᱮ ᱵᱟᱹᱭᱨᱤ? ᱛᱚ ᱠᱚᱱᱯᱷᱤᱭᱩᱡᱽ ᱨᱮ ᱢᱮᱱᱟᱜ ᱞᱤᱧᱟ᱾ ᱛᱚ ᱢᱮᱱᱠᱷᱟᱱ ᱟᱹᱞᱤᱧ ᱢᱟ ᱦᱟᱸᱜ ᱨᱩᱣᱟᱹ ᱜᱮ ᱯᱳᱭᱞᱳ ᱢᱟᱞᱤᱧ ᱫᱚᱥᱟᱜᱼᱟ, ᱢᱮᱱᱠᱷᱟᱱ ᱨᱩᱣᱟᱹ ᱠᱷᱟᱱ ᱢᱟ ᱰᱟᱠᱛᱚᱨ ᱨᱟᱱ ᱠᱚᱛᱮ ᱵᱮᱥᱚᱜ ᱠᱟᱛᱷᱟ᱾ ᱛᱟᱨᱯᱚᱨᱮ ᱩᱱᱫᱤᱱ ᱠᱷᱚᱱᱟᱜ ᱟᱹᱜᱩ ᱵᱟᱲᱟ ᱟᱠᱟᱱ ᱫᱚ ᱵᱮᱥ ᱟᱹᱜᱩ ᱵᱟᱲᱟ ᱦᱩᱭ ᱟᱠᱟᱱᱟ, ᱤᱱᱟᱹ ᱠᱚ ᱨᱟᱱ ᱡᱚᱢ ᱠᱟᱛᱮᱫ ᱜᱮ ᱵᱮᱥ ᱵᱟᱲᱟ ᱦᱩᱭ ᱟᱠᱟᱱᱟ᱾ ᱢᱮᱱᱠᱷᱟᱱ ᱱᱤᱭᱟᱹ ᱫᱷᱟᱣ ᱪᱮᱫᱟᱜ ᱵᱟᱭ ᱵᱮᱥᱚᱜ ᱠᱟᱱᱟ, ᱚᱱᱟ ᱦᱩᱭᱩᱜ ᱠᱟᱱᱟ ᱢᱩᱥᱠᱤᱞ ᱠᱟᱛᱷᱟ᱾ ᱚᱱᱟ ᱮᱴᱠᱮᱴᱚᱬᱮ ᱵᱷᱤᱛᱤᱨ ᱨᱮᱜᱮ, ᱚᱱᱟ ᱨᱩᱣᱟᱹ ᱵᱷᱤᱛᱤᱨ ᱨᱮᱜᱮ ᱟᱹᱞᱤᱧ ᱟᱹᱰᱤᱜᱟᱱ ᱠᱟᱹᱢᱤ ᱞᱤᱧ ᱠᱚᱨᱟᱣ ᱠᱟᱜᱼᱟ᱾ ᱦᱩᱲᱩ ᱥᱚᱝ ᱞᱤᱧ ᱠᱚᱨᱟᱣ ᱦᱚᱪᱚ ᱠᱟᱜᱼᱟ, ᱵᱟᱯᱞᱟ ᱞᱤᱧ ᱠᱚᱨᱟᱣ ᱦᱚᱪᱚ ᱠᱟᱜᱼᱟ, ᱤᱱᱟᱹ ᱛᱟᱭᱚᱢ ᱯᱨᱳᱜᱨᱟᱢ ᱠᱚᱦᱚᱸ ᱞᱤᱧ ᱪᱟᱞᱟᱜ ᱠᱟᱱ ᱜᱮᱭᱟ, ᱮᱴᱮᱱᱰᱮᱫ ᱜᱮᱭᱟᱞᱤᱧ, ᱟᱨ ᱵᱟᱝ ᱥᱩᱴᱤᱝ ᱠᱚᱦᱚᱸ ᱠᱚᱢ ᱵᱮᱥᱤ ᱞᱤᱧ ᱠᱚᱨᱟᱣᱮᱫ ᱜᱮᱭᱟ, ᱢᱟᱲᱟᱝ ᱞᱮᱠᱟ ᱵᱟᱝ ᱨᱮᱦᱚᱸ᱾ ᱪᱮᱫᱟᱜ ᱥᱮ ᱯᱨᱚᱵᱞᱮᱢ ᱪᱟᱹᱞᱩ ᱟᱠᱟᱱ ᱠᱷᱟᱹᱛᱤᱨ ᱢᱟᱱᱮ ᱯᱷᱩᱨᱛᱤ ᱵᱟᱝ ᱦᱤᱡᱩᱜ ᱠᱟᱱᱟ ᱦᱚᱲᱢᱚ ᱨᱮ᱾ ᱟᱨ ᱡᱚᱢ ᱠᱟᱛᱷᱟ ᱪᱮᱫ ᱞᱤᱧ ᱞᱟᱹᱭᱟ, ᱡᱚᱢ ᱠᱟᱹᱴᱤᱡ ᱠᱚᱢ ᱤᱫᱤᱜ ᱠᱟᱱᱟ, ᱠᱚᱢ ᱤᱫᱤᱜ ᱠᱟᱱᱟ ᱵᱟᱹᱭ ᱵᱟᱹᱭ ᱛᱮ᱾ ᱱᱚᱣᱟ ᱠᱷᱟᱹᱛᱤᱨ ᱡᱚᱢ ᱵᱟᱝ ᱥᱟᱱᱟ ᱠᱟᱱᱟ᱾ ᱦᱳᱭ, ᱡᱚᱢ ᱵᱟᱝ ᱥᱟᱱᱟ ᱠᱟᱱᱟ᱾ ᱢᱟᱲᱟᱝ ᱡᱚ ᱯᱮ ᱥᱟᱸᱡᱽ ᱞᱤᱧ ᱡᱚᱢᱮᱫ ᱛᱟᱦᱮᱸᱜᱼᱟ, ᱚᱱᱟ ᱡᱚᱢ ᱵᱟᱝ ᱥᱟᱱᱟ ᱠᱟᱱᱟ, ᱫᱚᱭᱚᱜ ᱜᱮᱞᱤᱧ ᱵᱩᱡᱷᱟᱹᱣᱮᱫᱼᱟ᱾ ᱚᱱᱟ ᱠᱷᱟᱹᱛᱤᱨ ᱢᱤᱢᱤᱫ ᱥᱟᱸᱡᱽ ᱞᱤᱧ ᱡᱚᱢᱮᱫᱼᱟ ᱫᱟᱠᱟ, ᱟᱨ ᱵᱟᱫ ᱵᱟᱹᱠᱤ ᱫᱚ ᱮᱴᱟᱜ ᱡᱤᱱᱤᱥ ᱠᱚ ᱠᱚᱢ ᱵᱮᱥᱤ ᱞᱤᱧ ᱡᱚᱢᱮᱫᱼᱟ᱾ ᱢᱟᱱᱮ ᱡᱚᱢ ᱵᱟᱝ ᱥᱟᱱᱟ, ᱫᱚᱭᱚᱜ ᱥᱟᱱᱟ ᱠᱟᱱᱟ᱾ ᱢᱮᱱᱠᱷᱟᱱ ᱵᱟᱱᱛᱤ ᱡᱟᱦᱟᱸ ᱵᱷᱚᱢᱤᱴᱤᱝ, ᱚᱱᱟ ᱵᱷᱚᱢᱤᱴᱤᱝ ᱫᱚ ᱵᱟᱝ ᱦᱩᱭᱩᱜ ᱠᱟᱱᱟ, ᱵᱟᱱᱛᱤ ᱯᱷᱟᱱᱛᱤ ᱵᱮᱡ ᱠᱚᱫᱚ ᱵᱟᱝ ᱦᱩᱭᱩᱜ ᱠᱟᱱᱟ᱾ ᱢᱮᱱᱠᱷᱟᱱ ᱦᱚᱲᱢᱚ ᱨᱮ ᱱᱤᱛᱚᱜ ᱫᱟᱲᱮ ᱦᱚᱸ ᱵᱟᱹᱱᱩᱜᱼᱟ, ᱫᱩᱨᱵᱚᱞ ᱜᱮ ᱵᱩᱡᱷᱟᱹᱜ ᱠᱟᱱᱟ᱾ ᱟᱨ ᱡᱷᱟᱰᱟ ᱫᱚ ᱠᱚᱱᱴᱤᱱᱤᱭᱩ ᱦᱩᱭᱩᱜ ᱠᱟᱱᱟ᱾ ORS ᱪᱮᱫ ᱞᱤᱧ ᱞᱟᱹᱭᱟ, ORS ᱢᱟ ᱵᱟᱭ ᱠᱟᱹᱢᱤᱭᱮᱫᱼᱟᱭ, ᱵᱩᱛᱩᱞ ᱵᱩᱛᱩᱞ ᱞᱤᱧ ᱧᱩᱭᱮᱫᱟ, ORS ᱵᱟᱭ ᱠᱟᱹᱢᱤᱭᱮᱫᱼᱟᱭ᱾ ᱚᱱᱟ ᱪᱮᱫ ᱴᱮᱵᱞᱮᱴ ᱠᱚᱠᱚ ᱢᱮᱱᱟ, ᱟᱨᱟᱜ ᱥᱟᱥᱟᱝ ᱯᱩᱸᱰ ᱡᱚᱛᱚ ᱨᱚᱠᱚᱢ ᱴᱮᱵᱞᱮᱴ ᱞᱤᱧ ᱡᱚᱢ ᱠᱟᱜᱼᱟ, ᱮᱥᱤᱰ ᱴᱮᱵᱞᱮᱴ ᱦᱚᱸ ᱱᱮ ᱰᱷᱮᱨ ᱞᱤᱧ ᱡᱚᱢ ᱪᱟᱵᱟ ᱠᱟᱜᱼᱟ, ᱚᱱᱟ ᱦᱚᱸ ᱵᱟᱭ ᱠᱟᱹᱢᱤ ᱠᱟᱜᱼᱟ᱾ ᱡᱚᱛᱚ ᱨᱚᱠᱚᱢᱟᱜ, ᱡᱚᱛᱚ ᱨᱚᱠᱚᱢᱟᱜ A to Z ᱨᱟᱱ ᱫᱚᱠᱟᱱ ᱨᱮ ᱡᱟᱦᱟᱸ ᱛᱤᱱᱟᱹᱜ ᱮᱵᱷᱮᱞᱮᱵᱚᱞ ᱛᱟᱦᱮᱱᱟ, ᱦᱚᱲᱢᱚ ᱨᱮ ᱴᱟᱺᱰᱤ ᱧᱟᱢ ᱠᱚ ᱠᱷᱟᱱ, ᱦᱚᱲᱢᱚ ᱫᱩᱨᱵᱚᱞᱚᱜ ᱠᱷᱟᱱ, ᱚᱱᱟ ᱨᱟᱱ ᱠᱚᱫᱚᱞᱤᱧ ᱡᱚᱢ ᱦᱩᱭ ᱠᱟᱜᱼᱟ᱾ ᱟᱨ ᱵᱟᱹᱠᱤ ᱛᱟᱦᱮᱸᱭᱮᱱᱟ ᱠᱟᱹᱢᱤ ᱦᱚᱨᱟ ᱫᱚ, ᱢᱟᱨᱟᱝ ᱦᱚᱥᱯᱤᱴᱟᱞ ᱫᱚ ᱟᱹᱣᱨᱤ ᱞᱤᱧ ᱵᱷᱤᱡᱤᱴᱟ᱾ ᱢᱟᱨᱟᱝ ᱦᱚᱥᱯᱤᱴᱟᱞ ᱢᱮᱱᱫᱚ ᱵᱟᱹᱨᱤᱯᱟᱫᱟ, ᱠᱚᱴᱚᱠ, ᱱᱚᱝᱠᱟᱱᱟᱜ ᱦᱚᱥᱯᱤᱴᱟᱞ ᱫᱚ ᱟᱹᱣᱨᱤ ᱞᱤᱧ ᱵᱷᱤᱡᱤᱴᱟ᱾ ᱚᱱᱠᱟᱱ ᱯᱚᱡᱤᱥᱚᱱ ᱨᱮ ᱟᱹᱣᱨᱤ ᱞᱤᱧ ᱥᱮᱴᱮᱨᱚᱜᱼᱟ, ᱚᱱᱟ ᱠᱷᱟᱹᱛᱤᱨ ᱵᱟᱹᱞᱤᱧ ᱵᱷᱤᱡᱤᱴᱮᱜᱼᱟ᱾ ᱢᱮᱱᱫᱚ ᱵᱟᱹᱞᱤᱧ ᱴᱷᱤᱠᱟᱹ ᱫᱟᱲᱮᱭᱟᱜ ᱠᱟᱱᱟ ᱦᱟᱸᱜ, ᱵᱟᱹᱭᱨᱤ ᱥᱮ ᱱᱚᱣᱟ ᱨᱩᱣᱟᱹ ᱠᱟᱱᱟ᱾ ᱟᱨ ᱛᱟᱲᱟᱢ ᱵᱟᱲᱟ ᱦᱚᱸ ᱴᱷᱤᱠ ᱜᱮ, ᱟᱨ ᱨᱚᱲ ᱵᱟᱲᱟ ᱦᱚᱸ ᱴᱷᱤᱠ ᱜᱮ ᱱᱚᱜᱼᱚᱭ ᱦᱟᱸᱜ, ᱢᱮᱱᱠᱷᱟᱱ ᱠᱟᱹᱴᱤᱡ ᱫᱩᱨᱵᱚᱞ ᱫᱩᱨᱵᱚᱞ ᱛᱮ ᱩᱥᱩᱜ ᱤᱫᱤᱭᱟᱠᱟᱱᱟᱞᱤᱧ, ᱣᱮᱴ ᱞᱚᱥ ᱟᱠᱟᱱ ᱛᱟᱹᱞᱤᱧᱟ᱾ ᱣᱮᱴ ᱡᱟᱦᱟᱸ ᱛᱟᱦᱮᱸ ᱠᱟᱱᱟ ᱟᱹᱞᱤᱧᱟᱜ 54, 55 ᱠᱮᱡᱤ, ᱚᱱᱟ ᱦᱟᱸᱜ ᱣᱮᱴ ᱞᱚᱥ ᱟᱠᱟᱱ ᱛᱮ ᱱᱤᱛᱚᱜ 50 ᱟᱱᱫᱟᱡᱽ ᱨᱮ ᱥᱮᱴᱮᱨ ᱟᱠᱟᱱᱟ᱾ 50 ᱠᱷᱚᱡ ᱟᱨᱦᱚᱸ ᱞᱟᱛᱟᱨ ᱠᱚᱜ ᱜᱮᱭᱟ᱾ ᱛᱟᱞᱟᱨᱮ 3-4 ᱫᱤᱱ ᱢᱟᱲᱟᱝ ᱨᱤᱧ ᱣᱮᱴ ᱞᱮᱱᱟ ᱡᱚᱠᱷᱚᱱ, 50 ᱠᱮᱡᱤ ᱨᱮ ᱥᱮᱴᱮᱨ ᱟᱠᱟᱱᱟ, 5 ᱠᱮᱡᱤ ᱞᱚᱥ ᱟᱠᱟᱱᱟ᱾ ᱢᱮᱱᱫᱚ ᱱᱚᱜᱼᱚᱭ ᱱᱚᱣᱟ ᱯᱚᱡᱤᱥᱚᱱ, ᱱᱚᱣᱟ ᱯᱚᱡᱤᱥᱚᱱ ᱨᱮ ᱵᱟᱹᱭ ᱵᱟᱹᱭ ᱛᱮ ᱣᱮᱴ ᱞᱚᱥ ᱤᱫᱤᱜ ᱠᱟᱱᱟ, ᱦᱚᱲᱢᱚ ᱨᱮ ᱫᱟᱲᱮ ᱵᱟᱭ ᱦᱤᱡᱩᱜ ᱠᱟᱱᱟ᱾ ᱛᱚ ᱱᱚᱜᱼᱚᱭ ᱱᱚᱣᱟ ᱯᱨᱚᱵᱞᱮᱢ ᱠᱷᱚᱡ ᱪᱤᱠᱟᱹ ᱛᱮᱞᱤᱧ ᱚᱰᱚᱠᱮᱜᱼᱟ, ᱵᱟᱹᱞᱤᱧ ᱴᱷᱤᱠᱟᱹ ᱫᱟᱲᱮᱭᱟᱜ ᱠᱟᱱᱟ᱾ ᱟᱫᱚ ᱡᱟᱦᱟᱸ ᱡᱚᱛᱚ ᱦᱚᱲ ᱜᱮ ᱥᱟᱱᱛᱟᱲ ᱦᱚᱲ ᱢᱟ ᱱᱚᱣᱟ ᱢᱟᱵᱚᱱ ᱩᱭᱦᱟᱹᱨ ᱧᱚᱜ ᱜᱮᱭᱟ᱾ ᱟᱫᱚ ᱟᱹᱰᱤᱜᱟᱱ ᱦᱚᱲ ᱫᱚ ᱯᱳᱭᱞᱳ ᱠᱷᱚᱡ ᱜᱮ ᱵᱟᱹᱭᱨᱤ ᱵᱚᱱ ᱩᱭᱦᱟᱹᱨᱟ ᱡᱮ ᱱᱚᱣᱟ ᱨᱮᱱᱟᱜ ᱠᱟᱨᱚᱱ ᱫᱚ ᱵᱟᱹᱭᱨᱤ᱾ ᱟᱫᱚ ᱚᱲᱟᱜ ᱠᱚᱨᱮ ᱫᱩᱱᱤᱭᱟᱹ ᱵᱚᱱ ᱠᱟᱹᱢᱤ ᱦᱚᱪᱚᱭᱟ, ᱚᱡᱷᱟ ᱠᱚ ᱦᱚᱦᱚ ᱠᱟᱛᱮᱫ, ᱟᱨ ᱵᱟᱝ ᱚᱡᱷᱟ ᱠᱚᱴᱷᱮᱡ ᱪᱟᱞᱟᱣ ᱠᱟᱛᱮᱫ ᱵᱚᱱ ᱯᱚᱨᱟᱢᱚᱨᱥᱚᱭᱟ᱾ ᱢᱮᱱᱠᱷᱟᱱ ᱡᱮᱦᱮᱛᱩ ᱮᱡᱩᱠᱮᱴᱮᱰ ᱦᱚᱲ ᱦᱤᱥᱟᱹᱵ ᱛᱮ ᱚᱞ ᱯᱟᱲᱦᱟᱣ ᱦᱩᱭ ᱟᱠᱟᱱ ᱠᱷᱟᱹᱛᱤᱨ ᱯᱳᱭᱞᱳ ᱦᱟᱸᱜ ᱥᱟᱭᱮᱱᱥ ᱯᱟᱹᱛᱭᱟᱹᱣ ᱦᱩᱭᱩᱜ ᱠᱟᱱᱟ᱾ ᱛᱚ ᱰᱟᱠᱛᱚᱨ ᱨᱟᱱ ᱠᱚ ᱚᱱᱟ ᱠᱷᱟᱹᱛᱤᱨ ᱴᱨᱟᱭ ᱦᱩᱭᱩᱜ ᱠᱟᱱᱟ᱾ ᱰᱟᱠᱛᱚᱨ ᱨᱟᱱ ᱱᱚᱣᱟ ᱮᱨᱤᱭᱟ ᱨᱮᱱᱟᱜ ᱢᱟ ᱠᱚᱵᱷᱚᱨ ᱟᱠᱟᱱᱟ, ᱮᱱᱛᱮ ᱨᱮᱦᱚᱸ ᱚᱯᱥᱚᱱ ᱞᱤᱧ ᱫᱚᱦᱚ ᱠᱟᱜᱼᱟ, ᱵᱟᱹᱨᱯᱟᱫᱟ ᱥᱮᱫ ᱦᱟᱸᱜ ᱞᱤᱧ ᱵᱷᱤᱡᱤᱴ ᱟᱹᱜᱩᱭᱟ᱾ ᱢᱟᱨᱟᱝ ᱰᱟᱠᱛᱚᱨ, ᱡᱟᱦᱟᱸᱭ ᱢᱟᱨᱟᱝ ᱢᱟᱨᱟᱝ ᱰᱟᱠᱛᱚᱨ ᱢᱮᱱᱟᱜ ᱠᱚᱣᱟ, ᱩᱱᱠᱩ ᱥᱟᱞᱟᱜ ᱠᱟᱹᱴᱤᱡ ᱧᱮᱯᱮᱞ ᱦᱩᱭᱩᱜᱼᱟ, ᱯᱟᱞᱮ ᱩᱱᱠᱩᱣᱟᱜ ᱨᱟᱱ ᱠᱚᱭ ᱠᱟᱹᱢᱤ ᱠᱷᱟᱱ᱾ ᱚᱱᱟ ᱦᱟᱸᱜ ᱢᱤᱫᱴᱟᱝ ᱚᱯᱥᱚᱱ ᱢᱮᱱᱟᱜ ᱠᱟᱜᱼᱟ ᱰᱟᱠᱛᱚᱨᱟᱜ ᱦᱚᱸ᱾ ᱟᱨ ᱱᱚᱜᱼᱚ ᱱᱚᱝᱠᱟ ᱡᱟᱦᱟᱸ ᱠᱚᱵᱤᱨᱟᱡᱽ ᱢᱮᱰᱤᱥᱤᱱ ᱠᱚ, ᱮᱴᱟᱜ ᱢᱮᱰᱤᱥᱤᱱ ᱠᱚ, ᱚᱱᱟ ᱠᱚᱦᱚᱸ ᱴᱨᱟᱭ ᱦᱩᱭ ᱟᱠᱟᱱᱟ, ᱢᱮᱱᱠᱷᱟᱱ ᱚᱡᱷᱟ ᱴᱷᱮᱡ ᱫᱚ ᱦᱟᱸᱜ ᱟᱹᱣᱨᱤ ᱪᱟᱞᱟᱜ ᱦᱩᱭᱩᱜ ᱜᱮᱭᱟ᱾ ᱟᱫᱚ ᱯᱚᱡᱤᱥᱚᱱ ᱦᱩᱭᱩᱜ ᱠᱟᱱᱟ ᱱᱚᱜᱼᱚᱭ ᱱᱚᱣᱟ, ᱡᱚᱠᱷᱚᱱ ᱦᱟᱸᱰᱮ ᱞᱤᱧ ᱪᱟᱞᱟᱣ ᱞᱮᱱ ᱜᱮ ᱟᱨ ᱢᱤᱫ ᱫᱷᱟᱣ ᱴᱟᱭᱤᱢ ᱠᱚ ᱧᱮᱞ ᱠᱟᱛᱮᱫ, ᱚᱸᱰᱮᱱᱟᱜ ᱡᱚᱠᱷᱚᱱ ᱚᱸᱰᱮ ᱦᱚᱸ ᱵᱟᱭ ᱧᱟᱢᱟ, ᱤᱱᱟᱹ ᱯᱚᱨᱮ ᱩᱱ ᱡᱚᱠᱷᱟᱜ ᱫᱚ ᱚᱯᱥᱚᱱ ᱦᱟᱸᱜ ᱵᱟᱹᱱᱩᱜᱼᱟ᱾ ᱤᱱᱟᱹ ᱯᱚᱨᱮ ᱦᱚᱭᱛᱳ ᱚᱡᱷᱟ ᱠᱚᱴᱷᱮᱡ ᱥᱮᱱ ᱦᱩᱭᱩᱜᱼᱟ᱾ ᱛᱚ ᱟᱫᱚ ᱟᱹᱞᱤᱧ ᱵᱷᱤᱰᱤᱭᱳ ᱠᱚᱨᱟᱣ ᱨᱮᱱᱟᱜ ᱢᱚᱛᱞᱚᱵ ᱫᱚ ᱦᱩᱭᱩᱜ ᱠᱟᱱᱟ ᱡᱮ ᱡᱟᱦᱟᱸᱭ ᱠᱚᱴᱷᱮᱡ ᱡᱩᱫᱤ ᱱᱚᱣᱟ ᱨᱮᱱᱟᱜ ᱥᱚᱞᱩᱥᱚᱱ ᱛᱟᱦᱮᱸ ᱠᱚᱜᱼᱟ, ᱡᱩᱫᱤ ᱥᱟᱹᱨᱤᱜᱮ ᱱᱚᱣᱟ ᱨᱮᱱᱟᱜ ᱴᱮᱠᱱᱤᱠ ᱯᱮ ᱵᱟᱲᱟᱭ ᱠᱟᱜᱼᱟ, ᱱᱚᱜᱼᱚᱭ ᱱᱚᱣᱟ ᱯᱨᱚᱵᱞᱮᱢ ᱠᱷᱟᱹᱛᱤᱨ ᱱᱚᱣᱟ ᱫᱚ ᱦᱩᱭᱩᱜ ᱠᱟᱱᱟ᱾ ᱟᱹᱰᱤᱜᱟᱱ ᱦᱚᱲ ᱠᱚ ᱞᱟᱹᱭᱟ ᱱᱚᱣᱟ ᱥᱤᱛᱩᱝ ᱫᱤᱱ ᱠᱟᱱᱟ, ᱞᱟᱡ ᱜᱚᱨᱚᱢᱚᱜ ᱠᱟᱱᱟ, ᱚᱱᱟ ᱫᱟᱜ ᱧᱩᱭ ᱯᱮ, ᱵᱷᱟᱹᱜᱤ ᱫᱟᱜ ᱧᱩᱭ ᱯᱮ᱾ ᱫᱟᱜ ᱢᱟ ᱟᱹᱰᱤᱜᱟᱱ ᱧᱩᱜ ᱠᱟᱱᱟ᱾ ᱦᱮᱸ᱾ ᱫᱟᱜ ᱟᱹᱰᱤᱜᱟᱱ ᱞᱤᱧ ᱧᱩᱭᱮᱫᱼᱟ, ᱫᱟᱜ ᱟᱹᱰᱤᱜᱟᱱ ᱧᱩᱭ, ᱫᱟᱜ ᱧᱩ ᱠᱟᱛᱮᱫ ᱦᱚᱸ ᱫᱟᱜ ᱜᱮᱞᱤᱧ ᱡᱚᱛᱚᱞᱤᱧ ᱴᱟᱺᱰᱤ ᱪᱟᱵᱟᱭᱮᱫᱼᱟ᱾ ᱢᱟᱱᱮ ᱫᱟᱜ ᱫᱚ ᱥᱟᱯᱷᱤᱥᱮᱱᱴ ᱞᱤᱧ ᱧᱩᱭᱮᱫᱼᱟ, ᱫᱟᱜ ᱫᱚ ᱠᱚᱢ ᱫᱚ ᱵᱟᱝ, ᱫᱟᱜ ᱫᱚ ᱥᱟᱯᱷᱤᱥᱮᱱᱴ ᱜᱮᱞᱤᱧ ᱧᱩᱭᱮᱫᱼᱟ᱾ ᱟᱪᱪᱷᱟ, ᱫᱟᱜ ᱧᱩ ᱛᱮ ᱚᱱᱟ ᱯᱨᱚᱵᱞᱮᱢ ᱠᱚ ᱞᱟᱹᱭᱟ᱾ ᱟᱪᱪᱷᱟ, ᱡᱟᱦᱟᱸ ᱫᱟᱜ ᱫᱩᱥᱤᱛᱚᱜ ᱠᱷᱟᱱ ᱚᱱᱟ ᱤᱫᱤ ᱠᱟᱛᱮ, ᱫᱟᱜ ᱫᱩᱥᱤᱛᱚ ᱡᱟᱦᱟᱸ ᱟᱞᱮ ᱢᱟ ᱠᱩᱧ ᱫᱟᱜ ᱞᱮ ᱧᱩᱭᱟ, ᱠᱩᱧ ᱫᱟᱜ ᱞᱤᱧ ᱞᱚᱞᱚ ᱠᱟᱛᱮ ᱯᱷᱩᱴᱟᱹᱣ ᱠᱟᱛᱮ ᱞᱤᱧ ᱧᱩᱭᱟ, ᱮᱱᱛᱮ ᱨᱮᱦᱚᱸ ᱯᱨᱚᱵᱞᱮᱢ ᱦᱩᱭᱩᱜ ᱠᱟᱱ ᱜᱮᱭᱟ᱾ ᱤᱱᱟᱹ ᱠᱩᱧ ᱫᱟᱜ ᱜᱮ ᱵᱤᱴᱤ ᱧᱩᱭᱟ, ᱤᱱᱟᱹ ᱠᱩᱧ ᱫᱟᱜ ᱜᱮ ᱵᱤᱴᱤ ᱟᱭᱳ ᱦᱚᱸᱭ ᱧᱩᱭᱟ, ᱤᱱᱟᱹ ᱠᱩᱧ ᱫᱟᱜ ᱜᱮ ᱟᱞᱮ ᱚᱲᱟᱜ ᱦᱚᱲ ᱠᱚ ᱧᱩᱭᱟ, ᱩᱱᱠᱩ ᱠᱚ ᱴᱷᱤᱠ ᱜᱮᱭᱟ᱾ ᱟᱹᱞᱤᱧ ᱦᱚᱸ ᱤᱱᱟᱹ ᱠᱩᱧ ᱫᱟᱜ ᱜᱮ ᱢᱟᱲᱟᱝ ᱠᱷᱚᱡ ᱞᱤᱧ ᱧᱩᱭᱟ, ᱮᱴᱠᱮᱴᱚᱬᱮ ᱵᱟᱹᱱᱩᱜᱼᱟ᱾ ᱱᱤᱭᱟᱹ ᱫᱷᱟᱣ ᱢᱟ ᱟᱨᱦᱚᱸ ᱯᱷᱩᱴᱟᱹᱣ ᱠᱟᱛᱮ ᱞᱤᱧ ᱧᱩᱭᱟ᱾ ᱛᱚ ᱮᱴᱠᱮᱴᱚᱬᱮ ᱪᱮᱫᱟᱜ ᱦᱩᱭᱩᱜ ᱠᱟᱱᱟ? ᱱᱚᱜᱼᱚ ᱱᱚᱝᱠᱟ᱾ ᱛᱚ ᱱᱚᱣᱟ ᱫᱚ ᱦᱟᱸᱜ ᱟᱹᱞᱤᱧ ᱫᱚ ᱵᱟᱹᱭ ᱵᱟᱹᱭ ᱛᱮ ᱢᱟᱨᱟᱝ ᱧᱚᱜ ᱯᱨᱚᱵᱞᱮᱢ ᱢᱮᱱᱛᱮ ᱞᱤᱧ ᱵᱷᱟᱹᱵᱤ ᱤᱫᱤᱭᱮᱫᱼᱟ ᱵᱟᱹᱭ ᱵᱟᱹᱭ ᱛᱮ᱾ ᱛᱚ ᱟᱫᱚ ᱢᱤᱫ ᱫᱤᱱ ᱵᱟᱨᱥᱤᱧ, 5 ᱫᱤᱱ ᱯᱚᱨᱮ ᱪᱟᱵᱟ ᱠᱚᱜ ᱠᱷᱟᱱ ᱫᱚ ᱜᱟᱱ ᱠᱚᱜᱼᱟ, ᱠᱤᱱᱛᱩ ᱪᱟᱵᱟ ᱜᱮ ᱵᱟᱝ ᱪᱟᱵᱟᱜ ᱠᱟᱱᱟ᱾ ᱚᱱᱟ ᱠᱷᱟᱹᱛᱤᱨ ᱢᱤᱫ ᱪᱟᱸᱫᱚ ᱞᱮᱠᱟ ᱦᱩᱭᱮᱱ ᱜᱮᱭᱟ᱾ ᱛᱚ ᱰᱟᱭᱨᱤᱭᱟ ᱠᱚ ᱞᱟᱹᱭᱟ ᱢᱤᱢᱤᱫᱴᱟᱝ ᱦᱚᱲ ᱰᱟᱭᱨᱤᱭᱟ, ᱚᱱᱟ ᱵᱟᱠᱷᱨᱟ ᱰᱟᱭᱨᱤᱭᱟ ᱫᱚ ᱚᱱᱟ ᱫᱚ ᱡᱷᱟᱰᱟ ᱥᱟᱶᱛᱮ ᱵᱮᱡ ᱦᱚᱸ ᱛᱟᱦᱮᱱᱟ᱾ ᱦᱳᱭ, ᱦᱳᱭ, ᱚᱱᱟ ᱠᱚ ᱫᱩᱱᱤᱭᱟᱹ ᱛᱟᱦᱮᱱᱟ᱾ ᱛᱟᱯᱚᱨᱮ ᱦᱚᱥᱯᱤᱴᱟᱞ ᱪᱟᱞᱟᱣ ᱠᱟᱛᱮ ᱞᱳᱠᱟᱞ ᱦᱚᱥᱯᱤᱴᱟᱞ ᱠᱚᱨᱮ ᱦᱚᱸ ᱚᱱᱟ ᱨᱮᱱᱟᱜ ᱨᱟᱱ ᱠᱚᱠᱚ ᱮᱢᱚᱜ ᱜᱮᱭᱟ, ᱭᱟ ᱩᱱᱠᱩ ᱠᱚ ᱴᱨᱤᱴᱢᱮᱱᱴ ᱠᱚᱜᱮᱭᱟ᱾ ᱞᱳᱠᱟᱞ ᱦᱚᱥᱯᱤᱴᱟᱞ ᱡᱟᱦᱟᱸ, ᱚᱱᱟ ᱠᱚᱨᱮᱱᱟᱜ ᱢᱟᱞᱤᱧ ᱠᱟᱹᱢᱤ ᱦᱩᱭ ᱠᱟᱜᱼᱟ, ᱡᱚᱢ ᱦᱩᱭ ᱠᱟᱜᱼᱟ ᱞᱤᱧ, ᱚᱸᱰᱮ ᱪᱟᱞᱟᱣ ᱠᱟᱛᱮᱫ ᱞᱤᱧ ᱟᱹᱞᱤᱧ ᱞᱤᱧ ᱚᱸᱰᱮ ᱞᱤᱧ ᱮᱴᱮᱱᱰ ᱠᱟᱜᱼᱟ, ᱵᱟᱭ ᱠᱟᱹᱢᱤ ᱠᱟᱜᱼᱟᱭ᱾ ᱛᱚ ᱱᱚᱜᱼᱚᱭ ᱱᱚᱝᱠᱟ ᱠᱟᱛᱷᱟ᱾ ᱟᱹᱞᱤᱧᱟᱜ ᱢᱚᱱᱮ ᱛᱮᱫᱚ ᱦᱟᱸᱜ, ᱟᱹᱞᱤᱧ ᱴᱷᱮᱡ ᱫᱚ ᱦᱟᱸᱜ ᱚᱯᱥᱚᱱ ᱫᱚ ᱱᱤᱛᱚᱜ ᱫᱚ ᱢᱤᱫᱴᱟᱝ, ᱵᱟᱨᱤᱯᱚᱫᱟ ᱦᱚᱥᱯᱤᱴᱟᱞ ᱞᱤᱧ ᱵᱷᱤᱡᱤᱴᱟ, ᱟᱨ ᱵᱟᱝ ᱚᱸᱰᱮ ᱠᱷᱚᱡ ᱦᱩᱭ ᱫᱟᱲᱮᱭᱟᱜᱼᱟ ᱠᱚᱴᱚᱠ ᱞᱤᱧ ᱥᱮᱱᱚᱜᱼᱟ᱾ ᱟᱪᱪᱷᱟ, ᱱᱤᱛᱚᱜ ᱫᱚ ᱟᱯᱮ ᱠᱚᱴᱷᱮᱡ ᱠᱩᱠᱞᱤ ᱫᱚ ᱱᱚᱣᱟ, ᱱᱚᱣᱟ ᱫᱚ ᱪᱮᱫ ᱠᱚ ᱦᱟᱸᱜ ᱯᱨᱚᱵᱞᱮᱢ ᱢᱮᱱᱟᱜ ᱟᱠᱟᱫ? ᱚᱠᱚᱭ ᱠᱚ ᱡᱩᱫᱤ ᱢᱮᱰᱤᱠᱮᱞ ᱥᱴᱩᱰᱮᱱᱴ ᱠᱚᱯᱮ ᱧᱮᱞᱮᱫ ᱜᱮᱭᱟ, ᱵᱟᱲᱟᱭ ᱠᱟᱜ ᱜᱮᱭᱟ ᱠᱚ, ᱟᱹᱰᱤᱜᱟᱱ ᱢᱮᱰᱤᱠᱮᱞ ᱥᱴᱩᱰᱮᱱᱴ ᱦᱚᱸᱯᱮ ᱧᱮᱞᱮᱫᱼᱟ, ᱚᱱᱟ ᱞᱤᱧ ᱵᱟᱲᱟᱭ ᱜᱮᱭᱟ᱾ ᱠᱚᱢᱮᱱᱴ ᱠᱚᱨᱮ ᱢᱟᱲᱟᱝ ᱠᱷᱚᱡ ᱦᱚᱸᱞᱤᱧ ᱧᱮᱞ ᱵᱟᱲᱟ ᱠᱟᱜᱼᱟ, ᱟᱹᱰᱤᱜᱟᱱ ᱰᱚᱠᱴᱚᱨ ᱠᱚᱦᱚᱸ ᱠᱚ ᱧᱮᱞ ᱜᱮᱭᱟ᱾ ᱛᱚ ᱪᱮᱫ ᱦᱩᱭ ᱫᱟᱲᱮᱭᱟᱜᱼᱟ ᱱᱚᱣᱟ ᱨᱮᱱᱟᱜ ᱥᱚᱞᱩᱥᱚᱱ? ᱰᱚᱠᱴᱚᱨ ᱦᱤᱥᱟᱹᱵ ᱛᱮ, ᱥᱟᱭᱮᱱᱥ ᱦᱤᱥᱟᱹᱵ ᱛᱮ ᱪᱮᱫ ᱠᱚ ᱢᱮᱱᱟᱜ ᱠᱟᱜᱼᱟ? ᱟᱨ ᱠᱚᱵᱤᱨᱟᱡᱽ ᱢᱮᱰᱤᱥᱤᱱ ᱠᱚ, ᱚᱠᱚᱭ ᱠᱚ ᱨᱮᱦᱮᱫ ᱠᱚᱨᱮᱱᱟᱜ ᱪᱮᱨᱚᱢᱩᱱᱤ ᱳᱥᱩᱫᱷ ᱯᱮ ᱵᱟᱲᱟᱭᱟ, ᱚᱠᱚᱭ ᱠᱚ ᱱᱚᱣᱟ ᱵᱤᱨ ᱠᱚᱨᱮᱱᱟᱜ ᱨᱟᱱ ᱢᱩᱨᱜᱟᱹᱱ ᱠᱚᱯᱮ ᱵᱟᱲᱟᱭᱟ, ᱚᱱᱟ ᱠᱚᱨᱮᱱᱟᱜ ᱠᱤᱪᱷᱩ ᱟᱭᱰᱤᱭᱟ ᱮᱢᱚᱜ ᱛᱟᱵᱚᱱ ᱯᱮ, ᱡᱩᱫᱤ ᱚᱱᱟ ᱠᱚᱦᱚᱸ ᱞᱤᱧ ᱴᱨᱟᱭ ᱧᱚᱜᱟ ᱠᱟᱹᱢᱤ ᱠᱷᱟᱱ᱾ ᱟᱨ ᱤᱱᱟᱹ ᱵᱟᱫᱮ ᱚᱠᱚᱭ ᱠᱚ ᱡᱩᱫᱤ ᱯᱮ ᱞᱟᱹᱭᱮᱜᱼᱟ ᱵᱟᱹᱭᱨᱤ ᱠᱚ ᱤᱭᱟᱹ ᱠᱚ, ᱛᱚᱵᱮ ᱵᱟᱹᱭᱨᱤ ᱠᱷᱟᱱ ᱫᱚ ᱚᱠᱟ ᱞᱮᱠᱟᱛᱮ ᱫᱚᱢᱚᱱ ᱦᱩᱭᱩᱜᱼᱟ, ᱪᱮᱫ ᱞᱮᱠᱟ ᱠᱟᱹᱢᱤ ᱦᱩᱭᱩᱜᱼᱟ, ᱚᱡᱷᱟ ᱴᱷᱮᱡ ᱯᱚᱨᱟᱢᱚᱨᱥᱚ ᱦᱩᱭᱩᱜᱼᱟ ᱥᱮ ᱪᱮᱫ ᱠᱚ ᱦᱩᱭᱩᱜ ᱠᱷᱟᱱ ᱦᱩᱭ ᱫᱟᱲᱮᱭᱟᱜᱼᱟ? ᱪᱮᱫᱟᱜ ᱥᱮ ᱠᱚᱢᱮᱱᱴ ᱠᱟᱛᱮ ᱵᱟᱲᱟᱭ ᱦᱚᱪᱚ ᱞᱤᱧ ᱯᱮ᱾ ᱱᱚᱣᱟ ᱢᱟ ᱦᱟᱸᱜ ᱞᱟᱥᱴ ᱚᱯᱥᱚᱱ ᱵᱟᱹᱭᱨᱤ ᱦᱤᱡᱩᱜᱼᱟ, ᱞᱟᱥᱴ ᱡᱚᱠᱷᱚᱱ ᱱᱟᱛᱮᱱᱟᱜ ᱥᱟᱭᱮᱱᱥ ᱵᱟᱭ ᱠᱟᱹᱢᱤᱭᱟ, ᱛᱚᱵᱮ ᱞᱟᱥᱴ ᱚᱯᱥᱚᱱ ᱢᱟ ᱦᱟᱸᱜ ᱵᱟᱹᱭᱨᱤ ᱜᱮ ᱦᱤᱡᱩᱜᱼᱟ᱾ ᱛᱚ ᱵᱟᱹᱭᱨᱤ ᱦᱤᱡᱩᱜ ᱨᱮᱱᱟᱜ ᱦᱚᱸ ᱟᱹᱰᱤ ᱜᱟᱱ ᱠᱟᱨᱚᱱ ᱢᱮᱱᱟᱜ ᱠᱟᱜᱼᱟ, ᱡᱟᱦᱟᱸ ᱞᱮᱠᱟ ᱠᱤ ᱥᱚᱢᱟᱡᱽ ᱨᱮ ᱢᱤᱫᱴᱟᱝ ᱧᱩᱛᱩᱢ ᱢᱮᱱᱟᱜ ᱠᱟᱜᱼᱟ, ᱢᱤᱫᱴᱟᱝ ᱥᱟᱱᱛᱟᱲ ᱢᱟ ᱦᱳᱭ, ᱦᱤᱝᱥᱟᱹ ᱵᱟᱹᱭᱨᱤ ᱛᱟᱦᱮᱱ ᱜᱮᱭᱟ᱾ ᱥᱚᱢᱟᱡᱽ ᱨᱮ ᱢᱤᱫᱴᱟᱝ ᱧᱩᱛᱩᱢ ᱢᱮᱱᱟᱜ ᱠᱟᱜᱼᱟ, ᱯᱚᱯᱩᱞᱟᱨᱤᱴᱤ ᱢᱮᱱᱟᱜ ᱠᱟᱜᱼᱟ, ᱚᱱᱟ ᱦᱤᱥᱟᱹᱵ ᱛᱮ ᱦᱚᱭᱛᱳ ᱡᱟᱦᱟᱸᱭ ᱠᱚ ᱡᱩᱫᱤ ᱵᱟᱹᱭᱨᱤ ᱠᱚ ᱚᱰᱚᱠᱚᱜ ᱠᱟᱱᱟ, ᱚᱱᱟ ᱦᱚᱸ ᱦᱩᱭ ᱫᱟᱲᱮᱭᱟᱜᱼᱟ᱾ ᱟᱨ ᱟᱹᱰᱤ ᱠᱚᱢ ᱫᱤᱱ ᱵᱷᱤᱛᱤᱨ ᱨᱮ, ᱠᱚᱢ ᱮᱡᱽ ᱵᱷᱤᱛᱤᱨ ᱨᱮ ᱟᱹᱰᱤ ᱢᱟᱨᱟᱝ ᱡᱟᱭᱜᱟ ᱨᱮ ᱥᱮᱴᱮᱨ ᱦᱩᱭ ᱟᱠᱟᱱᱟ᱾ ᱛᱚ ᱚᱱᱟ ᱠᱚ ᱤᱫᱤ ᱠᱟᱛᱮᱫ ᱦᱚᱸ ᱦᱩᱭ ᱫᱟᱲᱮᱭᱟᱜᱼᱟ ᱡᱮ ᱱᱩᱭ ᱦᱚᱲ ᱵᱚᱱ ᱫᱚᱢᱚᱱ ᱧᱚᱜ ᱜᱮᱭᱟ, ᱱᱩᱭ ᱦᱚᱲ ᱠᱟᱹᱴᱤᱡ ᱵᱚᱱ ᱰᱟᱣᱩᱱ ᱧᱚᱜ ᱜᱮᱭᱟ, ᱤᱱᱟᱹ ᱠᱷᱟᱡ ᱯᱟᱞᱮ ᱟᱠᱚ ᱠᱚ ᱠᱩᱥᱤᱜᱼᱟ᱾ ᱟᱨ ᱚᱱᱠᱟ ᱦᱚᱸ ᱵᱟᱯᱞᱟ ᱵᱷᱤᱛᱤᱨ ᱨᱮᱦᱚᱸ ᱚᱱᱠᱟ ᱠᱷᱟᱹᱯᱟᱹᱨᱤ ᱠᱚᱦᱚᱸ ᱠᱚᱢ ᱵᱮᱥᱤ ᱦᱩᱭ ᱵᱟᱲᱟ ᱟᱠᱟᱱ ᱜᱮᱭᱟ ᱦᱚᱲ ᱠᱚ ᱥᱟᱞᱟᱜ᱾ ᱪᱮᱫᱟᱜ ᱥᱮ ᱵᱟᱯᱞᱟ ᱵᱷᱤᱛᱤᱨ ᱨᱮᱢᱟ ᱚᱱᱠᱟ ᱮᱴᱠᱮᱴᱚᱬᱮ ᱦᱩᱭᱩᱜ ᱜᱮᱭᱟ, ᱠᱤᱪᱷᱩᱜᱟᱱ ᱠᱟᱛᱷᱟ ᱤᱫᱤ ᱠᱟᱛᱮᱫ ᱠᱟᱹᱴᱤᱡ ᱴᱮᱱᱥᱚᱱ ᱠᱚ ᱵᱩᱡᱷᱟᱹᱜ ᱜᱮᱭᱟ, ᱚᱱᱠᱟ ᱱᱟᱥᱮ ᱱᱟᱥᱮ ᱚᱱᱠᱟ ᱠᱷᱟᱹᱯᱟᱹᱨᱤ ᱠᱚᱫᱚ ᱦᱩᱭ ᱵᱟᱲᱟ ᱟᱠᱟᱱ ᱜᱮᱭᱟ᱾ ᱦᱳᱭᱛᱳ ᱚᱱᱟ ᱠᱚ ᱤᱫᱤ ᱠᱟᱛᱮᱫ ᱥᱮ ᱟᱨ ᱪᱮᱫ ᱠᱚ ᱤᱫᱤ ᱠᱟᱛᱮᱫ, ᱚᱱᱟ ᱦᱟᱸᱜ ᱵᱟᱝ ᱞᱟᱹᱭᱚᱜᱚᱜ ᱠᱟᱱᱟ᱾ ᱛᱚ ᱱᱚᱣᱟ ᱢᱟ ᱦᱟᱸᱜ ᱱᱤᱛ ᱫᱷᱟᱹᱵᱤᱡ ᱢᱟ ᱦᱟᱸᱜ ᱤᱱᱠᱟᱹ, ᱢᱟᱱᱮ ᱡᱟᱦᱟᱸ ᱞᱮᱠᱟ ᱡᱩᱫᱤ ᱟᱹᱞᱤᱧᱟᱜ ᱦᱮᱞᱛᱷ ᱨᱮᱱᱟᱜ ᱠᱚᱱᱰᱤᱥᱚᱱ 100% ᱵᱚᱱ ᱞᱟᱹᱭᱟ, 100% ᱠᱷᱚᱱ ᱱᱤᱛᱚᱜ ᱦᱟᱸᱜ ᱟᱹᱞᱤᱧᱟᱜ ᱦᱮᱞᱛᱷ ᱨᱮᱱᱟᱜ ᱠᱚᱱᱰᱤᱥᱚᱱ ᱫᱚ ᱤᱱᱟᱹ 60% ᱜᱟᱱ ᱴᱷᱤᱠᱟ᱾ 40% ᱫᱚ ᱦᱟᱸᱜ ᱰᱮᱢᱮᱡᱽ ᱟᱠᱟᱱᱟ᱾ ᱟᱨ 50 ᱫᱚ ᱦᱟᱸᱜ ᱵᱟᱹᱞᱤᱧ ᱞᱟᱹᱭᱟ, 50 ᱠᱷᱚᱡ ᱫᱚ ᱱᱟᱥᱮᱱᱟᱜ ᱪᱮᱛᱟᱱ ᱜᱮᱭᱟ, ᱪᱮᱫᱟᱜ ᱥᱮ ᱯᱨᱳᱜᱨᱟᱢ ᱠᱚ ᱞᱤᱧ ᱪᱟᱞᱟᱜ ᱠᱟᱱ ᱜᱮᱭᱟ, ᱮᱴᱮᱱᱰᱮᱫ ᱜᱮᱭᱟᱞᱤᱧ᱾ ᱟᱨ ᱱᱤᱝᱠᱟᱹ ᱛᱮᱜᱮ ᱮᱴᱮᱱᱰ ᱦᱩᱭᱩᱜ ᱠᱟᱱᱟ, ᱪᱮᱫᱟᱜ ᱥᱮ ᱡᱩᱫᱤ ᱯᱨᱳᱜᱨᱟᱢ ᱵᱟᱹᱞᱤᱧ ᱪᱟᱞᱟᱜᱼᱟ, ᱴᱟᱠᱟ ᱯᱩᱭᱥᱟᱹ ᱵᱚᱱᱫ ᱩᱛᱟᱹᱨᱚᱜᱼᱟ, ᱤᱭᱩᱴᱩᱵᱽ ᱪᱮᱱᱮᱞ ᱡᱩᱫᱤ ᱤᱭᱩᱴᱩᱵᱽ ᱵᱷᱤᱰᱤᱭᱳ ᱵᱟᱹᱞᱤᱧ ᱟᱲᱟᱜᱟ, ᱴᱟᱠᱟ ᱯᱩᱭᱥᱟᱹ ᱵᱚᱱᱫ ᱩᱛᱟᱹᱨᱚᱜᱼᱟ, ᱡᱚᱛᱚ ᱥᱮᱱᱛᱮ ᱮᱴᱠᱮᱴᱚᱬᱮ, ᱚᱱᱟ ᱟᱨᱦᱚᱸ ᱡᱟᱹᱥᱛᱤ ᱪᱤᱱᱛᱟᱹ ᱵᱚᱞᱚᱱᱟ, ᱟᱨᱦᱚᱸ ᱱᱟᱛᱮ ᱯᱷᱨᱟᱥᱴᱨᱮᱥᱚᱱ ᱨᱮᱞᱤᱧ ᱪᱟᱞᱟᱜᱼᱟ, ᱟᱨ ᱵᱟᱝ ᱛᱟᱭᱚᱢ ᱵᱤᱫᱟᱹᱞ ᱟᱹᱞᱤᱧ ᱮᱴᱠᱮᱴᱚᱬᱮ ᱨᱮ ᱧᱩᱨᱩᱜᱼᱟ, ᱰᱤᱯᱨᱮᱥᱚᱱ ᱛᱮᱞᱤᱧ ᱪᱟᱞᱟᱣ ᱫᱟᱲᱮᱭᱟᱜᱼᱟ᱾ ᱚᱱᱟ ᱠᱷᱟᱹᱛᱤᱨ ᱠᱟᱹᱢᱤ ᱦᱚᱨᱟ ᱠᱚᱫᱚ ᱪᱟᱹᱞᱩ ᱟᱠᱟᱱ ᱜᱮᱭᱟ, ᱠᱚᱱᱴᱤᱱᱤᱭᱩ ᱞᱤᱧ ᱛᱚᱸᱜᱮ ᱫᱚᱦᱚ ᱠᱟᱜᱼᱟ᱾ ᱛᱚ ᱱᱚᱜᱼᱚᱭ ᱱᱟ ᱟᱭᱰᱤᱭᱟ ᱞᱤᱧ ᱠᱷᱚᱡᱚᱜ ᱠᱟᱱᱟ, ᱚᱠᱚᱭ ᱠᱚᱴᱷᱮᱱ ᱪᱮᱫ ᱟᱭᱰᱤᱭᱟ ᱢᱮᱱᱟᱜ ᱠᱷᱟᱱ, ᱜᱚᱴᱟ ᱟᱵᱚ ᱵᱤᱦᱟᱨ, ᱵᱮᱝᱜᱚᱞ, ᱩᱲᱤᱥᱥᱟ, ᱡᱷᱟᱲᱠᱷᱚᱸᱰ, ᱱᱮᱯᱟᱞ, ᱟᱥᱟᱢ, ᱵᱟᱝᱞᱟᱫᱮᱥ, ᱡᱟᱦᱟᱸ ᱠᱚᱨᱮᱱ ᱜᱮ ᱥᱟᱱᱛᱟᱲ ᱠᱚᱵᱚᱱ ᱧᱮᱞᱮᱜᱼᱟ, ᱡᱟᱦᱟᱱᱟᱜ ᱜᱮ ᱟᱭᱰᱤᱭᱟ ᱢᱮᱱᱟᱜᱼᱟ, ᱠᱚᱢᱮᱱᱴ ᱠᱟᱛᱮ ᱠᱟᱹᱴᱤᱡ ᱵᱟᱲᱟᱭ ᱦᱚᱪᱚ ᱞᱤᱧ ᱯᱮ᱾ ᱚᱱᱟ ᱰᱟᱦᱟᱨ ᱦᱩᱭᱟᱛᱚ ᱞᱤᱧ ᱟᱯᱱᱟᱨᱟ, ᱡᱚᱠᱷᱚᱱ ᱦᱚᱨ ᱰᱟᱦᱟᱨ ᱵᱚᱱᱫᱚᱜ ᱠᱟᱱᱟ, ᱟᱯᱮᱭᱟᱜ ᱥᱟᱦᱟᱨᱟ ᱞᱤᱧ ᱠᱷᱚᱡᱚᱜ ᱠᱟᱱᱟ᱾ ᱵᱮᱥᱚᱜ ᱟᱹᱞᱤᱧ, ᱟᱹᱞᱤᱧᱟᱜ ᱦᱚᱲᱢᱚ ᱞᱤᱧ ᱵᱮᱥᱚᱜᱼᱟ᱾ ᱚᱱᱟ ᱠᱷᱟᱹᱛᱤᱨ ᱞᱟᱸᱫᱟ ᱵᱟᱭ ᱦᱤᱡᱩᱜ ᱠᱟᱱᱟ, ᱱᱚᱣᱟ ᱠᱤᱪᱷᱩ ᱫᱤᱱ ᱦᱩᱭᱱᱟ, ᱡᱟᱦᱟᱸ ᱠᱚ ᱵᱷᱤᱰᱤᱭᱳ ᱠᱚᱨᱮ ᱜᱮ ᱩᱱᱟᱹᱜ ᱯᱷᱩᱨᱛᱤ ᱵᱟᱭ ᱵᱩᱡᱷᱟᱹᱜ ᱠᱟᱱᱟ᱾ ᱮᱱᱛᱮ ᱪᱮᱥᱴᱟᱭᱮᱫ ᱞᱤᱧ ᱯᱷᱩᱨᱛᱤ ᱟᱹᱜᱩ ᱵᱟᱠᱷᱨᱟ, ᱟᱯᱮ ᱠᱚ ᱞᱟᱸᱫᱟ ᱦᱚᱪᱚ ᱵᱟᱠᱷᱨᱟ, ᱢᱮᱱᱠᱷᱟᱱ ᱚᱱᱟ ᱡᱤᱱᱤᱥᱴᱟ ᱵᱟᱭ ᱦᱩᱭ ᱫᱟᱲᱮᱭᱟᱜ ᱠᱟᱱᱟ᱾ ᱛᱚ ᱱᱚᱜᱼᱚᱭ ᱱᱚᱣᱟ ᱯᱨᱚᱵᱞᱮᱢ ᱞᱤᱧ ᱥᱮᱭᱟᱨ ᱠᱮᱜᱼᱟ᱾ ᱟᱹᱰᱤ ᱫᱤᱱ ᱠᱷᱚᱱ ᱞᱤᱧ ᱵᱷᱟᱹᱵᱤᱭᱮᱜᱼᱟ ᱥᱮᱭᱟᱨ, ᱟᱹᱞᱤᱧ ᱞᱤᱧ ᱴᱨᱟᱭ ᱠᱮᱜᱼᱟ, ᱦᱟᱯᱮ ᱯᱟᱞᱮ ᱞᱟᱝ ᱵᱮᱥᱚᱜ ᱜᱮᱭᱟ, ᱢᱮᱱᱠᱷᱟᱱ ᱵᱟᱝ ᱵᱮᱥᱚᱜ ᱠᱟᱱᱟ᱾ ᱡᱚᱠᱷᱚᱱ ᱱᱚᱣᱟ ᱯᱨᱚᱵᱞᱮᱢ ᱞᱤᱧ ᱥᱮᱭᱟᱨ ᱠᱮᱜᱼᱟ, ᱛᱚ ᱟᱯᱮᱭᱟᱜ ᱱᱤᱛᱚᱜ ᱠᱟᱹᱢᱤ ᱦᱚᱨᱟ ᱡᱮ ᱠᱚᱢᱮᱱᱴ ᱠᱟᱛᱮᱫ ᱵᱟᱲᱟᱭ ᱦᱚᱪᱚ ᱞᱤᱧ ᱯᱮ, ᱚᱱᱟ ᱰᱟᱦᱟᱨ ᱞᱤᱧ ᱟᱯᱱᱟᱨᱟ᱾ ᱪᱮᱫᱟᱜ ᱥᱮ ᱟᱹᱰᱤᱜᱟᱱ ᱟᱵᱚ ᱵᱤᱴᱤ ᱦᱩᱭᱩᱜ ᱡᱚᱠᱷᱚᱱ ᱦᱚᱸ ᱟᱯᱮᱭᱟᱜ ᱠᱤᱪᱷᱤ ᱢᱚᱛᱟᱢᱚᱛ ᱞᱤᱧ ᱦᱟᱛᱟᱣ ᱠᱟᱜᱼᱟ᱾ ᱟᱨ ᱵᱤᱴᱤᱭᱟᱜ ᱧᱩᱛᱩᱢ ᱢᱟ ᱥᱯᱮᱥᱟᱞ ᱟᱯᱮ ᱠᱚᱣᱟᱜ ᱠᱚᱢᱮᱱᱴ ᱠᱷᱚᱡ ᱜᱮ ᱦᱟᱸᱜ ᱧᱩᱛᱩᱢ ᱫᱚᱦᱚ ᱦᱩᱭ ᱟᱠᱟᱱᱟ᱾ ᱚᱱᱟ ᱢᱟ ᱟᱹᱞᱤᱧ ᱦᱚᱸ ᱵᱮᱥ ᱞᱤᱧ ᱵᱩᱡᱷᱟᱹᱣ ᱠᱮᱜᱼᱟ, ᱟᱹᱞᱤᱧᱟᱜ ᱵᱟᱨ ᱦᱚᱲᱟᱜ ᱧᱩᱛᱩᱢ ᱯᱞᱟᱥ ᱠᱟᱛᱮᱫ ᱵᱤᱴᱤᱭᱟᱜ ᱧᱩᱛᱩᱢ ᱚᱰᱚᱠ ᱮᱱᱟ᱾ ᱛᱚ ᱚᱱᱮ ᱚᱱᱠᱟ, ᱟᱨ ᱟᱭᱳᱣᱟᱜ ᱧᱩᱛᱩᱢ ᱦᱟᱸᱜ ᱢᱮᱱᱟᱜ ᱠᱟᱜᱼᱟ, ᱵᱤᱴᱤ ᱴᱷᱮᱱ ᱦᱚᱸ ᱢᱤᱫᱴᱟᱝ ᱧᱩᱛᱩᱢ ᱢᱮᱱᱟᱜ ᱠᱟᱜᱼᱟ ᱟᱭᱳᱣᱟᱜ᱾ ᱛᱚ ᱚᱱᱠᱟ ᱦᱚᱸ ᱢᱮᱱᱟᱜ ᱠᱟᱜᱼᱟ, ᱚᱱᱟ ᱦᱤᱥᱟᱹᱵ ᱛᱮ ᱟᱵᱚᱣᱟᱜ ᱠᱟᱞᱪᱟᱨ ᱦᱤᱥᱟᱹᱵ ᱛᱮ ᱠᱟᱞᱪᱟᱨ ᱦᱚᱸ ᱵᱟᱝ ᱵᱟᱹᱜᱤ ᱦᱩᱭᱩᱜ ᱠᱟᱱᱟ᱾ ᱛᱚ ᱱᱚᱜᱼᱚᱭ ᱱᱚᱣᱟ ᱨᱮᱱᱟᱜ ᱯᱨᱚᱵᱞᱮᱢ ᱠᱟᱹᱴᱤᱡ ᱥᱚᱞᱩᱥᱚᱱ ᱱᱤᱦᱟᱹᱛᱤ ᱯᱮ ᱮᱢᱚᱜ ᱛᱟᱵᱚᱱᱟ, ᱱᱚᱣᱟ ᱨᱮᱱᱟᱜ ᱫᱤᱥᱟᱹ ᱩᱫᱩᱜ ᱯᱮ ᱮᱢᱟ ᱞᱮᱭᱟ, ᱟᱸᱥ ᱞᱤᱧ ᱫᱚᱦᱚ ᱠᱮᱜᱼᱟ᱾ ᱴᱷᱤᱠ ᱜᱮᱭᱟ, ᱛᱚᱵᱮ ᱥᱟᱱᱟᱢ ᱠᱚ ᱛᱮᱦᱮᱧᱟᱜ ᱵᱷᱤᱰᱤᱭᱳ ᱫᱚ ᱱᱤᱝᱠᱟᱹ ᱜᱮ᱾ ᱟᱨ ᱢᱤᱫ ᱵᱷᱤᱰᱤᱭᱳ ᱨᱮᱵᱚᱱ ᱧᱮᱯᱮᱞᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾